ᱟᱹᱰᱤ ᱜᱮ ᱡᱟᱹᱯᱤᱫ ᱠᱷᱚᱱᱟᱜ ᱤᱧ ᱵᱮᱨᱮᱫ ᱟᱠᱟᱱᱟ᱾ ᱱᱟᱣᱟ ᱵᱷᱤᱰᱤᱭᱳ ᱨᱮ ᱟᱯᱮ ᱡᱷᱚᱛᱚ ᱠᱚ ᱣᱮᱞᱠᱟᱢ᱾ ᱛᱚ ᱯᱷᱨᱮᱱᱰᱥ, ᱡᱷᱚᱛᱚ ᱜᱮ ᱥᱟᱹᱜᱩᱱ ᱥᱮᱛᱟᱜ᱾ ᱛᱚ ᱛᱮᱦᱮᱧ ᱫᱚ ᱯᱷᱨᱟᱭᱰᱮ ᱠᱟᱱᱟ, ᱟᱨ ᱛᱮᱦᱮᱧ ᱫᱚ ᱱᱚᱰᱮᱧ ᱫᱩᱲᱩᱵ ᱟᱠᱟᱱ ᱛᱟᱦᱮᱸᱫ, ᱟᱫᱚ ᱫᱟᱹᱛᱟᱹᱱᱤᱜ ᱠᱟᱱ ᱛᱟᱦᱮᱸᱫ ᱤᱧ, ᱟᱫᱚ ᱩᱱᱤ ᱢᱤᱫᱴᱮᱱ ᱜᱟᱛᱮ ᱦᱮᱡ ᱮᱱᱟ, ᱟᱭᱟᱜ ᱪᱮᱱᱮᱞ ᱨᱮ ᱢᱤᱫᱴᱮᱱ ᱠᱚᱯᱤᱨᱟᱭᱤᱴ ᱠᱞᱮᱢ ᱥᱮ ᱠᱚᱯᱤᱨᱟᱭᱤᱴ ᱥᱴᱨᱟᱭᱤᱠ ᱦᱮᱡ ᱮᱱᱟ, ᱵᱟᱝ ᱵᱟᱲᱟᱭᱟᱹᱧ᱾ ᱟᱫᱚ ᱩᱱᱤ ᱞᱟᱹᱭᱟᱭ ᱠᱟᱹᱱᱟᱹᱧ, ᱢᱮᱞ ᱴᱟᱜ ᱞᱟᱲᱟᱭ ᱛᱟᱢ ᱥᱮ ᱳᱯᱮᱱ ᱛᱟᱢ ᱥᱮ, ᱟᱫᱚ ᱯᱨᱚᱵᱞᱮᱢ ᱴᱟᱜ ᱪᱮᱫ ᱪᱤᱠᱟᱹ ᱟᱠᱟᱱ ᱛᱟᱢᱟ, ᱛᱚ ᱧᱮᱞ ᱛᱟᱢᱟᱞᱟᱝ᱾ ᱟᱨ ᱪᱮᱫ ᱤᱧ ᱞᱟᱹᱭ ᱟᱯᱮᱭᱟ, ᱤᱭᱩᱴᱩᱵᱽ ᱪᱮᱱᱮᱞ ᱢᱟ ᱞᱟᱲᱟᱭᱟᱠᱚ ᱟᱹᱰᱤ ᱵᱷᱟᱹᱜᱤ ᱵᱷᱟᱵᱽᱛᱮ ᱠᱟᱹᱢᱤ ᱞᱟᱹᱜᱤᱫ, ᱵᱟᱴ ᱤᱭᱩᱴᱩᱵᱽ ᱪᱮᱱᱮᱞ ᱨᱮ ᱴᱤᱠᱟᱹᱣ ᱛᱟᱦᱮᱸ ᱜᱮᱛᱚ ᱢᱩᱥᱠᱤᱞ ᱜᱮᱭᱟ᱾ ᱤᱭᱩᱴᱩᱵᱽ ᱯᱞᱟᱴᱯᱷᱚᱨᱢ ᱢᱟ ᱤᱧ ᱦᱤᱡᱩᱜ ᱟᱹᱧ, ᱦᱟᱹᱱᱤ ᱦᱤᱡᱩᱜ ᱟᱭ, ᱟᱨ ᱟᱭᱢᱟ ᱠᱨᱤᱭᱮᱴᱟᱨ ᱜᱮ ᱦᱤᱡᱩᱜ ᱟᱠᱚ, ᱵᱟᱴ ᱤᱭᱩᱴᱩᱵᱽ ᱯᱞᱟᱴᱯᱷᱚᱨᱢ ᱨᱮ ᱴᱤᱠᱟᱹᱣ ᱛᱟᱦᱮᱸ ᱜᱮ ᱱᱚᱰᱮ ᱢᱩᱥᱠᱤᱞ ᱜᱮᱭᱟ᱾ ᱛᱚ ᱡᱷᱚᱛᱚ ᱦᱚᱲ ᱞᱟᱹᱜᱤᱫ ᱫᱚ ᱵᱟᱝ ᱠᱟᱱᱟ ᱤᱭᱩᱴᱩᱵᱽ᱾ ᱤᱭᱩᱴᱩᱵᱽ ᱯᱞᱟᱴᱯᱷᱚᱨᱢ ᱨᱮ ᱚᱠᱚᱭ ᱴᱤᱠᱟᱹᱜᱼᱟ, ᱩᱱᱤ ᱫᱚ ᱮᱠᱫᱚᱢ ᱟᱹᱰᱤ ᱜᱟᱱ ᱜᱮ ᱴᱤᱠᱟᱹ ᱩᱛᱟᱹᱨᱟ, ᱟᱨ ᱡᱟᱦᱟᱸᱭ ᱥᱟᱯᱳᱨᱴ ᱧᱟᱢᱟᱭ, ᱩᱱᱤ ᱫᱚ ᱥᱟᱯᱳᱨᱴ ᱧᱟᱢ ᱤᱫᱤᱭᱟ, ᱟᱨ ᱚᱠᱚᱭ ᱡᱟᱦᱟᱸᱭ ᱵᱟᱭ ᱥᱟᱯᱳᱨᱴ ᱧᱟᱢᱟᱭ, ᱩᱱᱤ ᱫᱚ ᱵᱟᱭ ᱧᱟᱢᱟ᱾ ᱛᱚᱵᱮ ᱩᱱᱤ ᱵᱟᱭ ᱧᱟᱢᱟᱭ ᱢᱮᱱᱛᱮ ᱚᱱᱠᱟ ᱫᱚ ᱵᱟᱝ ᱠᱟᱱᱟ, ᱧᱟᱢ ᱜᱮᱭᱟ ᱠᱚ᱾ ᱟᱢ ᱡᱟᱦᱟᱱ ᱯᱞᱟᱴᱯᱷᱚᱨᱢ ᱨᱮᱜᱮ ᱡᱩᱫᱤᱢ ᱠᱟᱹᱢᱤ ᱠᱷᱟᱱ, ᱱᱚᱰᱮ ᱥᱟᱯᱳᱨᱴ ᱧᱟᱢ ᱜᱮᱭᱟᱢ᱾ ᱛᱚ ᱵᱚᱭᱦᱟ ᱠᱚ, ᱩᱱᱤᱭᱟᱜ ᱪᱮᱱᱮᱞ ᱤᱧ ᱧᱮᱞ ᱠᱮᱫᱟ ᱱᱤᱛ ᱜᱮ, ᱟᱨ ᱩᱱᱤᱭᱟᱜ ᱪᱮᱱᱮᱞ ᱤᱧ ᱵᱷᱟᱵᱟ ᱞᱮᱭᱟᱹᱧ ᱡᱮ ᱠᱚᱯᱤᱨᱟᱭᱤᱴ ᱥᱴᱨᱟᱭᱤᱠ ᱦᱮᱡ ᱟᱠᱟᱱᱟ, ᱵᱟᱴ ᱠᱚᱯᱤᱨᱟᱭᱤᱴ ᱥᱴᱨᱟᱭᱤᱠ ᱠᱚᱫᱚ ᱵᱟᱝ ᱦᱮᱡ ᱟᱠᱟᱱ ᱛᱟᱭᱟ ᱪᱮᱱᱮᱞ ᱨᱮ᱾ ᱪᱮᱱᱮᱞ ᱫᱚ ᱵᱷᱟᱜᱮ ᱜᱮᱛᱟᱭᱟ, ᱠᱚᱯᱤᱨᱟᱭᱤᱴ ᱠᱞᱮᱢ ᱜᱮ ᱦᱮᱡ ᱟᱠᱟᱱᱟ᱾ ᱛᱚ ᱟᱭᱟᱜ ᱚᱱᱟ ᱵᱷᱤᱰᱤᱭᱳ ᱴᱟᱜ ᱡᱟᱦᱟᱸ ᱟᱯᱞᱳᱰ ᱞᱮᱫᱼᱟ, ᱱᱚᱣᱟ ᱵᱷᱤᱰᱤᱭᱳ ᱵᱷᱟᱭᱨᱟᱞ ᱞᱮᱱ ᱛᱟᱭ ᱜᱮᱭᱟ, ᱵᱟᱴ ᱚᱱᱟ ᱵᱷᱤᱰᱤᱭᱳ ᱴᱟᱜ ᱠᱚᱯᱤᱨᱟᱭᱤᱴ ᱠᱞᱮᱢ ᱥᱟᱶᱛᱮ ᱚᱱᱟ ᱵᱷᱤᱰᱤᱭᱳ ᱴᱟᱜ ᱤᱭᱩᱴᱩᱵᱽ ᱠᱷᱚᱱ ᱜᱮ ᱠᱷᱩᱫ ᱤᱭᱩᱴᱩᱵᱽ ᱜᱟᱭᱤᱰᱞᱟᱭᱤᱱ ᱢᱟᱱᱮ ᱨᱟᱹᱯᱩᱫ ᱠᱷᱟᱹᱛᱤᱨ ᱥᱮ ᱡᱟᱦᱟᱱ ᱠᱷᱟᱹᱛᱤᱨ ᱤᱭᱩᱴᱩᱵᱽ ᱵᱟᱝ ᱵᱟᱲᱟᱭᱟᱹᱧ ᱪᱮᱫ ᱵᱮᱯᱟᱨ, ᱤᱭᱩᱴᱩᱵᱽ ᱨᱮ ᱚᱠᱟ ᱪᱮᱫ ᱪᱟᱞᱟᱜᱼᱟ ᱛᱤᱨᱮ, ᱚᱱᱟ ᱵᱟᱝ ᱵᱩᱡᱽ ᱫᱟᱲᱮᱭᱟᱜᱼᱟ᱾ ᱚᱱᱟ ᱵᱷᱤᱰᱤᱭᱳ ᱴᱟᱜ ᱢᱤᱭᱩᱡᱤᱠ ᱦᱟᱛᱟᱣ ᱞᱮᱫᱼᱟ, ᱟᱨ ᱢᱤᱭᱩᱡᱤᱠ ᱦᱟᱛᱟᱣ ᱞᱮᱫ ᱠᱷᱟᱹᱛᱤᱨ ᱛᱮ ᱚᱱᱟ ᱵᱷᱤᱰᱤᱭᱳ ᱴᱟᱜ ᱜᱮ ᱨᱤᱢᱩᱵᱷ ᱠᱟᱜ ᱛᱟᱭᱟ ᱠᱚ᱾ ᱤᱧ ᱟᱫᱚᱧ ᱞᱟᱹᱭᱟᱭ ᱠᱟᱱᱟ, ᱚᱱᱟ ᱵᱷᱤᱰᱤᱭᱳ ᱡᱟᱦᱟᱸ ᱠᱟᱱ ᱜᱮ, ᱚᱱᱟ ᱵᱷᱤᱰᱤᱭᱳ ᱴᱟᱜ ᱟᱨᱚ ᱫᱚᱥᱨᱟ ᱠᱟᱛᱮᱫ ᱮᱰᱤᱴ ᱠᱟᱛᱮᱫ ᱮᱴᱟᱜ ᱢᱤᱭᱩᱡᱤᱠ ᱞᱟᱜᱟ ᱠᱟᱛᱮᱫ ᱟᱯᱞᱳᱰ ᱢᱮ, ᱯᱨᱚᱵᱞᱮᱢ ᱴᱟᱜ ᱥᱚᱞᱵᱷ ᱪᱟᱵᱟ ᱴᱷᱤᱠᱚᱜ ᱛᱟᱢᱟ ᱱᱟᱜ᱾ ᱱᱤᱛᱚᱜ ᱵᱷᱤᱰᱤᱭᱳ ᱨᱮᱱ ᱚᱞ ᱞᱟᱹᱜᱤᱫ ᱵᱷᱮᱡᱟ ᱟᱠᱟᱫ ᱠᱚᱣᱟᱭ ᱢᱤᱫᱴᱤᱝ ᱯᱚᱱᱰᱤᱛ ᱟᱨ ᱢᱤᱫᱴᱤᱝ, ᱧᱩᱛᱩᱢ ᱠᱚᱫᱚ ᱵᱟᱝᱜᱤᱧ ᱵᱟᱲᱟᱭ ᱛᱟᱠᱚᱣᱟ᱾ ᱟᱢᱟᱜ ᱧᱩᱛᱩᱢ ᱪᱮᱫ ᱭᱟ? ᱜᱚᱨᱡᱚᱱ᱾ ᱜᱚᱨᱡᱚᱱ ᱪᱮ ᱠᱤᱥᱠᱩ? ᱟᱨ ᱟᱢᱟᱜ? ᱦᱮᱸ, ᱯᱨᱚᱵᱤᱱ ᱢᱟᱱᱰᱤ᱾ ᱟᱨ ᱟᱢᱟᱜ? ᱠᱤᱥᱠᱩ ᱢᱟᱱᱰᱤ᱾ ᱟᱨ ᱟᱢᱟᱜ? ᱟᱪᱪᱷᱟ, ᱴᱟᱠᱞᱩ ᱢᱟᱱᱰᱤ᱾ ᱤᱧ ᱫᱚ ᱚᱲᱟᱜ ᱨᱮᱜᱮ ᱢᱮᱱᱟᱹᱧᱟ, ᱟᱨ ᱱᱤᱛᱜᱮ ᱠᱚᱢᱚᱞᱮ ᱵᱷᱮᱡᱟ ᱠᱮᱫ ᱠᱚᱣᱟᱭ ᱡᱮ ᱟᱡ ᱵᱷᱤᱰᱤᱭᱳ ᱠᱚ ᱮᱰᱤᱴ ᱦᱩᱭ ᱠᱟᱫᱟ, ᱟᱯᱞᱳᱰ ᱦᱩᱭ ᱠᱟᱫᱟ, ᱟᱫᱚ ᱚᱱᱟ ᱵᱷᱤᱰᱤᱭᱳ ᱴᱟᱜ ᱤᱧ ᱚᱞ ᱠᱟᱜ ᱛᱟᱭᱟ᱾ ᱛᱚ ᱚᱱᱟ ᱠᱷᱟᱹᱛᱤᱨ ᱛᱮ ᱩᱱᱠᱤᱱ ᱵᱟᱨᱭᱟ ᱜᱤᱫᱽᱨᱟᱹ ᱵᱷᱮᱡᱟ ᱠᱟᱜ ᱠᱤᱱᱟᱭ, ᱩᱱᱠᱤᱱ ᱦᱮᱱᱟᱜ ᱠᱤᱱᱟ᱾ ᱟᱨ ᱦᱟᱹᱱᱤ ᱯᱩᱱ ᱦᱚᱲ, ᱱᱩᱠᱤᱱ ᱵᱟᱨᱭᱟ ᱫᱚ ᱟᱞᱮ ᱟᱹᱛᱩ ᱨᱮᱱ ᱠᱟᱱᱟ ᱠᱤᱱ, ᱦᱟᱹᱠᱤᱱ ᱵᱟᱨ ᱦᱚᱲ ᱱᱤᱛᱚᱜ ᱦᱮᱡ ᱟᱠᱟᱱᱟ ᱠᱤᱱ, ᱟᱨ ᱱᱤᱛᱚᱜ ᱱᱚᱣᱟ ᱵᱷᱤᱰᱤᱭᱳ ᱠᱤᱱ ᱠᱚᱡ ᱚᱞ ᱠᱟᱛᱮᱫ ᱯᱩᱨᱟᱹ ᱮᱥᱤᱭᱳ ᱠᱟᱛᱮᱫ ᱵᱷᱮᱡᱟᱭᱟᱹᱧ᱾ ᱛᱚ ᱜᱟᱭᱤᱥ, ᱱᱤᱛᱜᱮ ᱯᱷᱳᱱ ᱦᱮᱡ ᱞᱮᱱᱟ ᱯᱷᱞᱤᱯᱠᱟᱨᱴ ᱠᱳᱢᱯᱟᱱᱤ, ᱯᱷᱞᱤᱯᱠᱟᱨᱴ ᱠᱷᱚᱱᱟᱜ᱾ ᱟᱫᱚ ᱤᱧᱟᱹᱜ ᱯᱟᱨᱥᱮᱞ ᱡᱟᱦᱟᱸ ᱚᱰᱟᱨ ᱛᱟᱦᱮᱸ ᱠᱟᱱᱟ, ᱚᱱᱟ ᱯᱟᱨᱥᱮᱞ ᱴᱟ ᱦᱤᱡᱩᱜ ᱠᱟᱱᱟ᱾ ᱟᱫᱚ ᱚᱱᱟ ᱠᱷᱟᱹᱛᱤᱨ ᱛᱮ ᱤᱧ ᱡᱟᱢᱟᱧ ᱦᱚᱨᱚᱜᱮᱜᱼᱟ᱾ ᱱᱤᱛᱚᱜ ᱛᱤᱠᱤᱱ ᱟᱠᱟᱱᱟ, 2ᱴᱟ ᱜᱟᱱ ᱵᱟᱡᱟᱜ ᱠᱟᱱᱟ ᱥᱮ᱾ ᱱᱤᱛᱚᱜ ᱫᱚᱧ ᱥᱮᱱᱚᱜ ᱞᱟᱹᱜᱤᱫ ᱟᱞᱮ ᱱᱚᱰᱮ ᱵᱟᱸᱫᱷ ᱴᱷᱮᱱ, ᱱᱚᱰᱮ ᱜᱮ ᱦᱤᱡᱩᱜ ᱠᱟᱱᱟ᱾ ᱟᱫᱚᱧ ᱥᱮᱱᱚᱜᱼᱟ, ᱚᱠᱟ ᱡᱤᱱᱤᱥᱴᱟᱜ ᱤᱧ ᱦᱟᱛᱟᱭᱟ, ᱚᱱᱟ ᱡᱤᱱᱤᱥᱴᱟᱜ ᱦᱟᱸᱰᱮᱧ ᱫᱮᱠᱷᱟᱣ ᱯᱮᱭᱟ᱾ ᱛᱚ ᱯᱷᱞᱤᱯᱠᱟᱨᱴ ᱵᱟᱞᱟ ᱫᱚ ᱟᱹᱣᱨᱤ ᱦᱤᱡᱩᱜᱼᱟ, ᱤᱧ ᱦᱮᱡ ᱠᱟᱛᱮ ᱵᱟᱸᱫᱷ ᱨᱮᱧ ᱫᱩᱲᱩᱵ ᱟᱠᱟᱱᱟ᱾ ᱛᱚ ᱱᱚᱣᱟ ᱫᱚ ᱤᱧ ᱱᱤᱛᱚᱜ ᱪᱚᱠᱟᱞᱚᱱᱫᱤ ᱯᱳᱞ ᱨᱮ ᱢᱮᱱᱟᱜᱼᱟ, ᱱᱚᱣᱟ ᱫᱚ ᱪᱚᱠᱟᱞᱚᱱᱫᱤ ᱯᱳᱞ ᱠᱟᱱᱟ᱾ ᱟᱨ ᱱᱚᱰᱮᱧ ᱫᱩᱲᱩᱵ ᱟᱠᱟᱱᱟ, ᱛᱟᱺᱜᱤ ᱠᱟᱫᱮᱭᱟ ᱮᱱᱠᱷᱟᱱ ᱦᱤᱡᱩᱜ ᱠᱟᱱᱟᱭ ᱥᱮ ᱵᱟᱝᱟ᱾ ও, তুমি? হ্যাঁ, তোমার কণ্ঠটা বুঝতে পারছি। কি করবো, অনলাইন? হ্যাঁ, হ্যাঁ, অনলাইন। হয়ে গেছে। হয়ে গেছে? ᱤᱱᱟᱹᱴᱟᱜ ᱧᱮᱞ ᱧᱟᱢᱮᱫ ᱫᱚᱯᱮ, ᱤᱱᱟᱹᱴᱟᱜ ᱜᱮ ᱟᱹᱜᱩ ᱥᱮᱱ ᱞᱤᱱᱟᱹᱧ᱾ ᱱᱚᱰᱮ ᱚᱰᱟᱨ ᱞᱮᱜᱼᱟᱹᱧ, ᱦᱩᱭᱱᱟ 3-4 ᱢᱟᱦᱟ ᱦᱩᱭᱱᱟ, ᱡᱟᱹᱥᱛᱤ ᱫᱚ ᱵᱟᱝ ᱫᱟᱢᱟ, ᱫᱟᱢ ᱠᱚᱫᱚ ᱵᱟᱝ ᱤᱧ ᱞᱟᱹᱭ ᱟᱯᱮ ᱠᱟᱱᱟ᱾ ᱚᱱᱟ ᱫᱚ ᱪᱮᱫ ᱠᱟᱱᱟ, ᱟᱱᱵᱚᱠᱥᱤᱝ ᱠᱟᱛᱮ ᱧᱮᱞ ᱦᱩᱭᱩᱜ ᱠᱟᱱᱟ, ᱴᱷᱤᱠ ᱜᱮᱭᱟ? ᱪᱮᱫ ᱠᱟᱱᱟ ᱧᱮᱞ ᱦᱩᱭ ᱞᱮᱱ ᱜᱮ, ᱟᱯᱮ ᱦᱚᱸ ᱧᱮᱞ ᱧᱟᱢᱟ ᱯᱮ, ᱧᱮᱞ ᱧᱟᱢᱮᱫ ᱜᱮᱭᱟ ᱯᱮ᱾ ᱪᱷᱳᱴᱳ ᱥᱟ ᱢᱤᱫᱴᱤᱝ ᱚᱱᱞᱟᱭᱤᱱ ᱥᱚᱯᱤᱝ᱾ ᱪᱮᱫ ᱠᱟᱜᱚᱡᱽ ᱠᱚ ᱮᱢ ᱠᱟᱫᱟ ᱠᱚ? ᱤᱭᱩᱴᱩᱵᱽ ᱨᱮᱱᱟᱜ ᱢᱟᱭᱤᱠ᱾ ᱛᱚ ᱫᱮᱠᱷᱤ ᱪᱮᱫ ᱞᱮᱠᱟ ᱟᱸᱡᱚᱢᱚᱜ ᱠᱟᱱᱟ, ᱱᱚᱣᱟ ᱛᱮ ᱟᱸᱡᱚᱢ ᱢᱤᱫ ᱫᱷᱟᱣ ᱦᱩᱭ ᱞᱮᱱ ᱜᱮ᱾ ᱡᱟᱹᱥᱛᱤ ᱫᱚ ᱵᱟᱠᱚ ᱫᱟᱢ ᱦᱟᱛᱟᱣ ᱠᱟᱫᱟ ᱠᱚ᱾ ᱮᱭᱟ, ᱢᱟᱭᱤᱠ ᱥᱮᱞᱟ ᱦᱮᱭᱟ, ᱢᱟᱭᱤᱠ ᱭᱟ᱾ ᱛᱚ ᱪᱮᱫᱠᱟ ᱟᱸᱡᱚᱢᱚᱜᱼᱟ ᱵᱟᱝ ᱵᱟᱰᱟᱭᱟᱹᱧ, ᱛᱚ ᱢᱤᱫ ᱫᱷᱟᱣ ᱟᱸᱡᱚᱢ ᱠᱟᱛᱮᱧ ᱧᱮᱞ ᱞᱮᱜᱮ, ᱪᱮᱠ ᱞᱮᱜᱮ᱾ ᱛᱚ ᱤᱱᱟᱹᱴᱟᱜ ᱜᱮ ᱚᱱᱞᱟᱭᱤᱱ ᱨᱮ ᱚᱰᱟᱨ ᱮᱢ ᱦᱩᱭ ᱞᱮᱱᱟ, ᱞᱳ ᱵᱟᱡᱮᱴ ᱨᱮᱱᱟᱜ, ᱚᱱᱟᱴᱟᱜ ᱞᱳ ᱵᱟᱡᱮᱴ ᱨᱮᱱᱟᱜ᱾ ᱧᱮᱞ ᱧᱟᱢᱮᱫ ᱯᱮ, ᱡᱟᱢᱟ ᱨᱤᱧ ᱞᱟᱜᱟᱭ ᱞᱮᱜᱮ, ᱪᱮᱫᱠᱟ ᱟᱸᱡᱚᱢᱚᱜ ᱠᱟᱱᱟ ᱚᱱᱟᱜᱤᱧ ᱪᱮᱠ ᱟᱣᱩᱴᱟ ᱢᱤᱫ ᱫᱷᱟᱣ᱾ ᱤᱱᱟᱹ ᱢᱟᱭᱤᱠ ᱴᱟᱜ ᱡᱮ ᱧᱮᱞ ᱧᱟᱢᱮᱫ ᱯᱮ, ᱤᱱᱟᱹ ᱢᱟᱭᱤᱠ ᱴᱟᱜ ᱜᱮ ᱮᱢᱱᱤ ᱛᱤᱧ ᱨᱚᱲᱮᱫᱼᱟ, ᱪᱮᱫᱠᱟ ᱟᱸᱡᱚᱢᱚᱜ ᱠᱟᱱᱟ᱾ ᱟᱨ ᱱᱚᱣᱟᱴᱟᱜ ᱱᱚᱰᱮ ᱥᱟᱢᱵᱟᱭ ᱞᱟᱹᱜᱤᱫ, ᱥᱟᱢᱵᱟ ᱠᱟᱛᱮ ᱟᱸᱡᱚᱢ ᱞᱮᱱ ᱜᱮ ᱪᱮᱫᱠᱟ ᱟᱸᱡᱚᱢᱚᱜ ᱠᱟᱱᱟ, ᱴᱷᱤᱠ ᱜᱮᱭᱟ᱾ ᱛᱚ ᱥᱟᱢᱵᱟ ᱠᱟᱫᱟᱹᱧ, ᱥᱟᱢᱟᱯᱚᱨ ᱱᱤᱛᱚᱜ ᱤᱧ ᱱᱚᱰᱮᱧ ᱞᱟᱜᱟᱣ ᱞᱮᱜᱮ, ᱮᱢᱱᱤ ᱜᱤᱧ ᱞᱟᱹᱭ ᱞᱮᱜᱮ ᱡᱮ ᱤᱧᱟᱹᱜ ᱵᱷᱚᱭᱮᱥᱴᱟ ᱪᱮᱫᱠᱟ ᱟᱸᱡᱚᱢᱚᱜ ᱠᱟᱱᱟ᱾ ᱤᱧ ᱫᱚ ᱵᱟᱝ ᱤᱧ ᱟᱸᱡᱚᱢᱟ, ᱤᱧ ᱫᱚ ᱨᱚᱲ ᱜᱮᱭᱟ ᱥᱮ, ᱚᱱᱟ ᱵᱟᱝ ᱤᱧ ᱟᱸᱡᱚᱢ ᱧᱟᱢᱮᱜᱼᱟ᱾ ᱛᱚᱵᱮ ᱮᱰᱤᱴᱤᱝ ᱡᱚᱠᱷᱚᱱ ᱛᱚᱠᱷᱚᱱ ᱫᱚ ᱟᱸᱡᱚᱢ ᱧᱟᱢ ᱜᱮᱭᱟ ᱱᱟ᱾ ᱛᱚᱵᱮ ᱵᱟᱴ ᱪᱮᱫᱠᱟ ᱟᱸᱡᱚᱢᱚᱜ ᱠᱟᱱᱟ ᱵᱟᱝ ᱵᱟᱰᱟᱭᱟᱹᱧ, ᱛᱚᱵᱮ ᱟᱸᱡᱚᱢ ᱠᱟᱛᱮᱧ ᱧᱮᱞ ᱞᱮᱜᱮ᱾ ᱯᱩᱭᱞᱩ ᱨᱮ ᱡᱷᱚᱛᱚ ᱜᱮ ᱣᱮᱞᱠᱟᱢ, ᱪᱮᱫᱠᱟ ᱟᱸᱡᱚᱢᱚᱜ ᱠᱟᱱᱟ ᱞᱟᱹᱭᱟᱱ ᱯᱮ᱾ ᱛᱚ ᱦᱮᱞᱳ ᱜᱟᱭᱤᱥ, ᱵᱷᱟᱜᱮ ᱟᱸᱡᱚᱢᱚᱜ ᱠᱟᱱᱟ ᱥᱮ ᱵᱟᱝᱟ ᱵᱟᱝ ᱵᱟᱰᱟᱭᱟᱹᱧ, ᱤᱧ ᱫᱚ ᱟᱹᱣᱨᱤᱧ ᱟᱸᱡᱚᱢᱟ, ᱱᱤᱛᱚᱜ ᱟᱸᱡᱚᱢ ᱞᱟᱜᱟᱣ ᱟᱠᱟᱱᱟ᱾ ᱤᱧ ᱨᱚᱲᱮᱫ ᱟᱹᱧ, ᱵᱷᱟᱜᱮ ᱟᱸᱡᱚᱢᱚᱜ ᱠᱟᱱᱟ ᱥᱮ ᱵᱟᱝ ᱟᱸᱡᱚᱢᱚᱜ ᱠᱟᱱᱟ, ᱢᱟᱱᱮ ᱦᱟᱭ ᱠᱳᱣᱟᱞᱤᱴᱤ ᱨᱮᱱᱟᱜ ᱦᱚᱸ ᱡᱮᱨᱚᱠᱚᱢ ᱟᱣᱟᱡᱽ ᱟᱸᱡᱚᱢᱚᱜᱼᱟ ᱟᱨ ᱱᱚᱣᱟ ᱞᱳ ᱵᱟᱡᱮᱴ ᱢᱚᱫᱽᱫᱷᱮ ᱚᱱᱟ ᱪᱮᱫᱠᱟ ᱟᱸᱡᱚᱢᱚᱜ ᱠᱟᱱᱟ, ᱚᱱᱟ ᱵᱷᱤᱰᱤᱭᱳ ᱠᱚ ᱠᱚᱢᱮᱱᱴ ᱠᱟᱛᱮ ᱞᱟᱹᱭᱟᱱ ᱯᱮ᱾ ᱟᱨ ᱵᱷᱟᱜᱮ ᱟᱸᱡᱚᱢᱚᱜ ᱠᱟᱱᱟ ᱥᱮ ᱵᱟᱝᱟ? ᱤᱧ ᱦᱚᱸ ᱜᱟᱛᱮ ᱠᱚ, ᱤᱧ ᱦᱚᱸ ᱟᱸᱡᱚᱢ ᱠᱟᱛᱮᱧ ᱧᱮᱞ ᱞᱮᱜᱮ᱾ ᱛᱚ ᱵᱚᱭᱦᱟ ᱠᱚ, ᱚᱱᱟ ᱢᱟᱭᱤᱠ ᱞᱳ ᱵᱟᱡᱮᱴ ᱨᱮᱱᱟᱜ ᱮᱵᱟᱨᱮᱧ ᱞᱟᱹᱭ ᱟᱯᱮ ᱠᱟᱱᱟ, ᱵᱷᱟᱜᱮ ᱜᱮ ᱟᱸᱡᱚᱢᱚᱜ ᱠᱟᱱᱟ᱾ ᱧᱮᱞ ᱯᱮ, ᱢᱤᱫᱴᱤᱝ ᱥᱮᱬᱟ ᱢᱟᱭᱤᱠ ᱨᱮᱱᱟᱜ ᱡᱟᱦᱟᱸ ᱦᱮᱱᱟᱜ ᱛᱤᱧᱟᱹ, ᱥᱮᱬᱟ ᱢᱟᱭᱤᱠ ᱤᱧ ᱫᱮᱠᱷᱟᱣ ᱟᱯᱮ ᱠᱟᱱᱟ᱾ ᱥᱮᱬᱟ ᱢᱟᱭᱤᱠ ᱱᱚᱰᱮᱧ ᱫᱚᱦᱚ ᱟᱠᱟᱫ ᱛᱤᱧᱟᱹ᱾ ᱡᱟᱥᱴ ᱠᱮᱢᱮᱨᱟᱴᱟᱜ ᱤᱧ ᱟᱬᱜᱚᱭᱮᱫᱟ᱾ ᱥᱮᱬᱟ ᱢᱟᱭᱤᱠ, ᱚᱱᱮ ᱢᱤᱫᱴᱤᱝ ᱢᱟᱭᱤᱠ, ᱚᱱᱟ ᱢᱤᱫᱴᱤᱝ ᱧᱮᱞ ᱧᱟᱢᱮᱫ ᱛᱤᱧᱟᱹ ᱯᱮ, ᱚᱱᱮ ᱢᱤᱫᱴᱤᱝ ᱢᱟᱭᱤᱠ ᱧᱮᱞ ᱯᱮ, ᱤᱧ ᱱᱚᱰᱮ ᱠᱮᱢᱮᱨᱟᱴᱟᱜ ᱞᱟᱜᱟᱣ ᱦᱚᱪᱚᱣᱟᱱ ᱯᱮ᱾ ᱚᱱᱮ ᱢᱤᱫᱴᱤᱝ ᱢᱟᱭᱤᱠ ᱨᱮ ᱟᱸᱡᱚᱢᱚᱜ ᱠᱟᱱᱟ, ᱪᱮᱫᱠᱟ ᱟᱸᱡᱚᱢ ᱧᱮᱞ ᱢᱮ᱾ ᱱᱚᱣᱟ ᱨᱮᱱᱟᱜ ᱢᱟᱭᱤᱠ ᱛᱮᱢᱟ ᱵᱷᱟᱜᱮ ᱟᱸᱡᱚᱢᱚᱜ ᱠᱟᱱᱟ᱾ ᱚᱱᱮ ᱚᱱᱟ ᱢᱤᱫᱴᱤᱝ ᱥᱮᱬᱟ ᱢᱟᱭᱤᱠ, ᱚᱱᱮ ᱚᱱᱟ ᱢᱟᱭᱤᱠ ᱦᱚᱸ ᱵᱳᱭᱟ M1 ᱨᱮᱱᱟᱜ ᱢᱟᱭᱤᱠ ᱠᱟᱱᱟ᱾ ᱚᱱᱟ ᱢᱟᱭᱤᱠ ᱦᱚᱸ ᱟᱹᱰᱤ ᱡᱷᱟᱹᱞ ᱜᱮᱭᱟ, ᱞᱚᱢᱵᱟ ᱜᱮᱭᱟ, ᱟᱹᱰᱤ ᱡᱷᱟᱹᱞ ᱜᱮᱭᱟ᱾ ᱚᱱᱟ ᱦᱚᱸ ᱛᱮ ᱵᱷᱟᱜᱮ ᱟᱸᱡᱚᱢᱚᱜᱼᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱞᱳ ᱟᱨ ᱦᱟᱭ᱾ ᱟᱢ ᱧᱮᱞ ᱯᱮ, ᱚᱱᱟ ᱵᱮᱥᱤ ᱫᱟᱢ, ᱱᱚᱣᱟ ᱠᱚᱢ ᱫᱟᱢ, ᱞᱳ ᱯᱨᱟᱭᱤᱥ, ᱱᱚᱣᱟ ᱦᱟᱭ ᱯᱨᱟᱭᱤᱥ, ᱱᱚᱣᱟ ᱞᱳ ᱯᱨᱟᱭᱤᱥ᱾ ᱞᱳ ᱯᱨᱟᱭᱤᱥ ᱨᱮᱱᱟᱜ ᱦᱚᱸ ᱡᱟ ᱠᱳᱣᱟᱞᱤᱴᱤ, ᱦᱟᱭ ᱯᱨᱟᱭᱤᱥ ᱨᱮᱱᱟᱜ ᱤᱱᱟᱹ ᱯᱷᱮᱥᱟᱞᱤᱴᱤ, ᱤᱱᱟᱹ ᱠᱳᱣᱟᱞᱤᱴᱤ ᱜᱮ ᱱᱟᱣᱟ᱾ ᱛᱚᱵᱮ ᱱᱤᱭᱟᱹ ᱢᱟᱭᱤᱠ ᱨᱮᱱᱟᱜ ᱫᱚ ᱢᱤᱫᱴᱤᱝ ᱯᱷᱮᱥᱟᱞᱤᱴᱤ ᱪᱮᱫ, ᱟᱢ ᱥᱟᱵ ᱢᱮ ᱢᱳᱵᱟᱭᱤᱞ ᱠᱮᱢᱮᱨᱟ ᱡᱩᱫᱤ 10 ᱯᱷᱩᱴ ᱥᱟᱺᱜᱤᱧ ᱨᱮᱢ ᱫᱚᱦᱚ ᱦᱚᱴᱚ ᱠᱟᱜᱼᱟ, ᱛᱟᱨᱯᱚᱨᱮ ᱱᱚᱰᱮᱢ ᱵᱷᱤᱰᱤᱭᱳᱭᱟ, ᱠᱚᱨᱟᱣ ᱫᱟᱲᱮᱭᱟᱜᱼᱟᱢ᱾ ᱛᱚᱵᱮ ᱚᱱᱮ ᱚᱱᱟ ᱦᱚᱯᱚᱱᱟᱜ ᱨᱮᱫᱚ ᱤᱱᱟᱹ ᱯᱷᱮᱥᱟᱞᱤᱴᱤᱴᱟᱜ ᱜᱮ ᱵᱟᱹᱱᱩᱜᱼᱟ, ᱡᱮ ᱚᱱᱟ ᱥᱩᱨ ᱥᱩᱨ ᱱᱚᱰᱮ ᱠᱷᱚᱱ ᱩᱱᱟᱹᱜᱴᱟ, ᱢᱟᱱᱮ ᱢᱤᱫ ᱦᱟᱛ ᱠᱤ ᱵᱟᱨ ᱦᱟᱛ, ᱳᱭ ᱩᱱᱟᱹᱜ ᱦᱟᱛ, 2 ᱦᱟᱛ ᱜᱟᱱ, 2 ᱦᱟᱛ ᱜᱟᱱ ᱰᱤᱯᱷᱟᱨᱮᱱᱥ ᱫᱚᱦᱚ ᱞᱮᱠᱷᱟᱱ ᱜᱮ ᱵᱷᱟᱜᱮ ᱟᱸᱡᱚᱢᱚᱜᱼᱟ᱾ ᱩᱱᱟᱹᱜᱴᱟ ᱜᱮ ᱢᱟᱭᱤᱠ ᱦᱤᱡᱩᱜᱼᱟ᱾ ᱧᱮᱞ ᱯᱮ, ᱤᱧ ᱱᱤᱛᱚᱜ ᱦᱮᱱᱟᱹᱧ ᱠᱟᱱᱟ ᱚᱱᱮ ᱢᱳᱵᱟᱭᱤᱞ ᱴᱷᱮᱱ ᱠᱷᱚᱱᱟᱜ ᱩᱱᱟᱹᱜ ᱛᱤᱱᱟᱹᱜ ᱢᱟᱱᱮ ᱥᱩᱨ ᱨᱮ, ᱥᱟᱺᱜᱤᱧ ᱨᱮ ᱦᱮᱱᱟᱹᱧᱟ, ᱩᱱᱟᱹᱜ ᱥᱩᱨ ᱨᱮ, ᱩᱱᱟᱹᱜ ᱥᱟᱺᱜᱤᱧ ᱨᱮ ᱦᱮᱱᱟᱹᱧ ᱛᱮ ᱱᱤᱛᱚᱜ ᱵᱷᱟᱜᱮ ᱟᱸᱡᱚᱢᱚᱜ ᱠᱟᱱᱟ᱾ ᱵᱟᱴ ᱚᱱᱟ ᱠᱷᱚᱱᱟᱜ ᱡᱩᱫᱤ ᱥᱟᱺᱜᱤᱧ ᱪᱟᱞᱟᱜᱼᱟ, ᱱᱚᱣᱟ ᱫᱚ ᱟᱫᱚ ᱛᱟᱨ ᱵᱟᱝ ᱠᱩᱲᱟᱹᱜᱼᱟ, ᱟᱨ ᱵᱟᱝ ᱠᱩᱲᱟᱹᱜ ᱠᱷᱟᱹᱛᱤᱨ ᱛᱮ ᱵᱷᱟᱜᱮ ᱵᱟᱝ ᱟᱸᱡᱚᱢᱚᱜᱼᱟ᱾ ᱟᱨ ᱱᱚᱣᱟ ᱢᱟᱭᱤᱠ ᱫᱚ ᱢᱟᱱᱮ 10-20 ᱯᱷᱩᱴ ᱥᱟᱺᱜᱤᱧ ᱨᱮᱦᱚᱸ ᱡᱩᱫᱤ ᱫᱩᱲᱩᱵᱼᱟ, ᱪᱟᱞᱟᱜᱼᱟ, ᱩᱱᱟᱹᱜᱴᱟ ᱛᱟᱨ ᱪᱟᱞᱟᱜᱼᱟ, ᱩᱱᱟᱹᱜᱴᱟ ᱢᱟᱱᱮ ᱛᱟᱨ, ᱢᱟᱱᱮ ᱯᱷᱮᱥ, ᱡᱮᱨᱚᱠᱚᱢ ᱞᱳ ᱯᱨᱟᱭᱤᱥ, ᱞᱳ ᱯᱨᱟᱭᱤᱥ ᱢᱚᱫᱽᱫᱷᱮ ᱥᱩᱨ ᱜᱮᱭᱟ, ᱥᱩᱨ ᱜᱮ ᱨᱮᱦᱚᱸ ᱪᱤᱠᱟᱹᱜ ᱠᱟᱱᱟ, ᱵᱷᱟᱜᱮ ᱟᱸᱡᱚᱢᱚᱜᱼᱟ᱾ ᱟᱨ ᱱᱚᱣᱟ ᱥᱟᱺᱜᱤᱧ ᱜᱮᱭᱟ, ᱛᱚ ᱥᱟᱺᱜᱤᱧ ᱨᱮᱢ ᱫᱩᱲᱩᱵ ᱨᱮᱦᱚᱸ ᱪᱤᱠᱟᱹᱜ ᱠᱟᱱᱟ, ᱱᱚᱣᱟ ᱛᱮᱫᱚ ᱥᱟᱺᱜᱤᱧ ᱪᱟᱞᱟᱜᱼᱟ, ᱟᱨ ᱥᱟᱺᱜᱤᱧ ᱡᱟᱦᱟᱸ ᱨᱮᱜᱮᱢ ᱨᱚᱲᱟ ᱚᱸᱰᱮ ᱜᱮ ᱟᱸᱡᱚᱢ ᱪᱟᱞᱟᱜᱼᱟ, ᱤᱱᱟᱹᱜᱮ ᱯᱷᱟᱨᱟᱠ᱾ ᱛᱚ ᱟᱨ ᱪᱮᱫ ᱤᱧ ᱞᱟᱹᱭ ᱟᱯᱮᱭᱟ, ᱚᱱᱮ ᱚᱱᱟ ᱦᱟᱛᱟᱣ ᱦᱩᱭ ᱠᱟᱱᱟ᱾ ᱢᱟᱭᱤᱠ, ᱢᱟᱭᱤᱠ ᱵᱟᱝᱠᱷᱟᱱ ᱫᱚ ᱵᱷᱤᱰᱤᱭᱳ ᱨᱮ ᱥᱟᱣᱩᱱᱰ ᱠᱳᱣᱟᱞᱤᱴᱤ ᱵᱷᱟᱜᱮ ᱵᱟᱝ ᱦᱤᱡᱩᱜᱼᱟ, ᱟᱨ ᱤᱱᱟᱹ ᱠᱷᱟᱹᱛᱤᱨ ᱛᱮ ᱤᱱᱟᱹ ᱢᱟᱭᱤᱠ ᱴᱟᱜ ᱚᱰᱟᱨ ᱤᱧ ᱮᱢ ᱠᱮᱫᱟ᱾ ᱮᱵᱟᱨᱮ ᱦᱟᱛᱟᱣ ᱠᱟᱹᱫᱟᱹᱧ, ᱠᱷᱟᱨᱟᱯ ᱵᱟᱝᱟ, ᱢᱚᱴᱟᱢᱩᱴᱤ ᱵᱷᱟᱜᱮ ᱜᱮᱭᱟ᱾ ᱥᱟᱣᱩᱱᱰ ᱠᱳᱣᱟᱞᱤᱴᱤ ᱦᱚᱸ ᱪᱮᱠ ᱠᱟᱛᱮ ᱤᱧ ᱧᱮᱞ ᱠᱮᱫᱟ ᱡᱮ ᱵᱷᱟᱜᱮ ᱜᱮᱭᱟ᱾ ᱮᱵᱟᱨᱮ ᱫᱟᱢᱤᱧ ᱞᱟᱹᱭ ᱟᱯᱮ ᱠᱟᱱᱟ, ᱤᱧ ᱱᱚᱣᱟᱧ ᱦᱟᱛᱟᱣ ᱞᱮᱜᱼᱟ, ᱜᱚᱱᱚᱝ ᱴᱟᱜ ᱢᱮᱱᱟᱜ ᱛᱟᱯᱮᱭᱟ, ᱱᱚᱰᱮᱱᱟᱜ ᱜᱚᱱᱚᱝ ᱢᱮᱱᱟᱜᱼᱟ ᱱᱚᱣᱟ ᱨᱮᱱᱟᱜ, ᱚᱞ ᱨᱮᱱᱟᱜ ᱛᱤᱱᱟᱹᱜ ᱧᱮᱞ ᱧᱟᱢᱮᱜᱼᱟ ᱯᱮᱥᱮ ᱵᱟᱝ, ᱵᱟᱝ, ᱦᱟᱯᱮ ᱵᱟᱝ ᱫᱤᱥᱟᱹ ᱧᱟᱢᱚᱜ ᱠᱟᱱᱟ ᱵᱷᱟᱜᱮ ᱴᱷᱤᱠ᱾ 198 ᱴᱟᱠᱟ ᱚᱞ ᱢᱮᱱᱟᱜᱼᱟ, 198 ᱴᱟᱠᱟ ᱫᱟᱢ ᱚᱞ ᱢᱮᱱᱟᱜᱼᱟ᱾ ᱱᱚᱛᱮ ᱨᱮ ᱫᱮᱠᱷᱟᱣ ᱟᱯᱮ ᱠᱟᱱᱟ, ᱱᱚᱛᱮ ᱨᱮ ᱚᱠᱟᱭᱮᱱᱟ ᱚᱱᱟ ᱠᱟᱜᱚᱡᱽ ᱪᱷᱟᱲᱟ ᱦᱚᱸ, 198 ᱴᱟᱠᱟ ᱧᱮᱞ ᱧᱟᱢᱚᱜ ᱠᱟᱱᱟ ᱥᱮ ᱵᱟᱝ? 198 ᱴᱟᱠᱟ ᱦᱮᱱᱟᱜᱼᱟ, 198 ᱴᱟᱠᱟ ᱫᱟᱢ᱾ ᱟᱨ ᱧᱮᱞ ᱠᱟᱛᱮ ᱪᱤᱠᱟᱹᱭᱟᱯᱮ? ᱤᱧ ᱫᱩᱧ ᱞᱟᱹᱭ ᱟᱯᱮ ᱠᱟᱱᱟ, ᱤᱧᱟᱹᱜ ᱠᱟᱛᱷᱟ ᱵᱤᱥᱥᱟᱹᱥᱚᱜ ᱯᱮᱥᱮ᱾ 198 ᱴᱟᱠᱟ ᱫᱟᱢ, ᱚᱱᱮ ᱚᱱᱟ ᱢᱟᱭᱤᱠ ᱴᱟᱜ ᱟᱯᱮ ᱚᱰᱟᱨ ᱫᱟᱲᱮᱭᱟᱜᱼᱟ ᱯᱮ, ᱚᱱᱟ ᱵᱷᱟᱜᱮ ᱜᱮᱭᱟ᱾ ᱛᱚ ᱤᱧ ᱱᱚᱣᱟ ᱜᱤᱧ ᱦᱟᱛᱟᱣ ᱠᱟᱫᱟ᱾ ᱱᱤᱛᱚᱜ ᱛᱤᱠᱤᱱ ᱵᱮᱲᱟ ᱦᱮᱡ ᱮᱱᱟ, ᱳᱭ 3-4 ᱢᱟᱦᱟ ᱢᱟᱲᱟᱝ ᱨᱤᱧ ᱚᱰᱟᱨ ᱞᱮᱜᱼᱟ, ᱵᱟᱨᱥᱤᱧ ᱯᱮ ᱢᱟᱦᱟ ᱛᱮᱜᱮ ᱦᱮᱡ ᱮᱱᱟ, ᱰᱮᱞᱤᱵᱷᱟᱨᱤ ᱦᱩᱭᱮᱱᱟ᱾ ᱰᱮᱞᱤᱵᱷᱟᱨᱤ ᱪᱟᱨᱡᱽ ᱠᱚᱫᱚ ᱵᱟᱝ ᱞᱟᱜᱟᱣ ᱟᱠᱟᱱ ᱛᱤᱧᱟᱹ᱾ ᱛᱚ ᱟᱯᱮ ᱦᱟᱛᱟᱣ ᱫᱟᱲᱮᱭᱟᱜ ᱯᱮ 200, ᱦᱳᱭ, 198 ᱴᱟᱠᱟ, 200 ᱴᱟᱠᱟ ᱵᱷᱤᱛᱤᱨ ᱨᱮᱜᱮ ᱦᱩᱭᱩᱜ ᱛᱟᱯᱮᱭᱟ᱾ ᱰᱮᱞᱤᱵᱷᱟᱨᱤ ᱪᱟᱨᱡᱽ ᱠᱚᱫᱚ ᱵᱟᱝ ᱦᱟᱛᱟᱣ ᱠᱟᱫᱟᱭ, ᱵᱟᱴ ᱰᱮᱞᱤᱵᱷᱟᱨᱤ ᱪᱟᱨᱡᱽ ᱮᱴᱟᱜ ᱮᱴᱟᱜ ᱠᱚᱫᱚ ᱦᱟᱛᱟᱣ ᱜᱮᱭᱟ ᱠᱚ, ᱵᱟᱴ ᱤᱧᱟᱹᱜ ᱱᱚᱣᱟ ᱨᱮᱫᱚ ᱰᱮᱞᱤᱵᱷᱟᱨᱤ ᱪᱟᱨᱡᱽ ᱫᱚ ᱵᱟᱭ ᱦᱟᱛᱟᱣ ᱠᱟᱫᱟᱭ᱾ ᱛᱚ ᱜᱟᱛᱮ ᱠᱚ, ᱵᱷᱤᱰᱤᱭᱳ ᱠᱚ ᱪᱮᱫ ᱞᱮᱠᱟ ᱵᱩᱡᱷᱟᱹᱣ ᱠᱮᱫᱟ ᱯᱮ? ᱛᱚ ᱛᱮᱦᱮᱧ ᱫᱚ ᱚᱠᱟ ᱛᱮᱦᱚᱸ ᱵᱟᱝ ᱤᱧ ᱥᱮᱱ ᱠᱟᱱᱟ, ᱛᱮᱦᱮᱧ ᱫᱚ ᱚᱲᱟᱜ ᱨᱮᱜᱮ ᱢᱮᱱᱟᱹᱧᱟ᱾ ᱟᱨ ᱛᱚ ᱵᱷᱤᱰᱤᱭᱳ ᱠᱚ ᱡᱩᱫᱤ ᱠᱩᱥᱤ ᱯᱮ ᱵᱩᱡᱷᱟᱹᱣ ᱠᱟᱜ ᱠᱷᱟᱱ ᱯᱮ, ᱵᱷᱤᱰᱤᱭᱳ ᱠᱚ ᱞᱟᱭᱤᱠ ᱠᱟᱜ ᱛᱤᱧ ᱯᱮ, ᱥᱮᱭᱟᱨ ᱠᱟᱜ ᱛᱤᱧ ᱯᱮ᱾